ᱡᱚᱦᱟᱨ ᱥᱟᱱᱟᱢ ᱠᱚ᱾ ᱟᱹᱞᱤᱧ ᱫᱚ ᱱᱟᱦᱟᱜ ᱧᱩᱛᱩᱢ ᱫᱚ ᱱᱟᱦᱟᱜ ᱥᱩᱥᱤᱞ ᱢᱩᱨᱢᱩ᱾ ᱟᱨ ᱟᱹᱞᱤᱧ ᱫᱚ ᱱᱟᱦᱟᱜ ᱠᱩᱪᱩᱝ ᱫᱤᱥᱚᱢ, ᱠᱩᱪᱩᱝ ᱯᱤᱲ, ᱠᱮᱥᱚᱵ ᱥᱚᱨᱟ ᱢᱟᱹᱡᱷᱤ ᱵᱟᱵᱟ ᱦᱚᱯᱚᱱ ᱠᱟᱱᱟᱞᱤᱧ᱾ ᱟᱨ ᱛᱮᱦᱮᱧ ᱫᱚ ᱱᱟᱦᱟᱜ ᱟᱹᱞᱤᱧ ᱫᱚᱞᱤᱧ ᱦᱮᱡ ᱟᱠᱟᱱᱟ ᱱᱚᱣᱟ ᱫᱚᱞᱢᱟ ᱵᱩᱨᱩ ᱥᱮᱸᱫᱽᱨᱟ᱾ ᱟᱨ ᱥᱮᱫᱟᱭ ᱠᱷᱚᱱ ᱜᱮ ᱟᱵᱚ ᱵᱟᱲᱟᱭ ᱜᱮᱭᱟ, ᱟᱵᱚ ᱢᱟ ᱟᱹᱫᱤᱢ ᱦᱚᱲ, ᱥᱮᱸᱫᱽᱨᱟ, ᱵᱩᱨᱩ, ᱠᱟᱨᱠᱟ ᱟᱨ ᱦᱟᱴ ᱯᱟᱛᱟ, ᱱᱚᱣᱟ ᱠᱚ ᱟᱵᱚᱣᱟᱜ ᱛᱟᱵᱚᱱ ᱩᱯᱨᱩᱢ ᱢᱮᱱᱟᱜ ᱟᱠᱟᱫ ᱜᱮᱭᱟ᱾ ᱟᱫᱚ ᱛᱮᱦᱮᱧ ᱮᱠᱪᱩᱭᱮᱞᱤ ᱟᱹᱞᱤᱧ ᱫᱚ ᱱᱟᱦᱟᱜ ᱪᱮᱱᱱᱟᱭ ᱨᱮᱞᱤᱧ ᱛᱟᱦᱮᱱᱟ᱾ ᱟᱫᱚ ᱱᱚᱰᱮ ᱡᱚᱠᱷᱚᱱ ᱞᱤᱧ ᱦᱮᱡ ᱟᱠᱟᱱᱟ ᱟᱹᱛᱩ ᱫᱤᱥᱚᱢ ᱛᱮᱦᱮᱧ, ᱤᱱᱟᱹᱠᱷᱟᱱ ᱞᱤᱧ ᱢᱮᱱᱮᱫᱼᱟ, ᱪᱚᱞᱚ ᱛᱮᱦᱮᱧ ᱥᱮᱸᱫᱽᱨᱟ ᱠᱟᱱᱟ, ᱤᱱᱟᱹᱠᱷᱟᱱ ᱥᱮᱸᱫᱽᱨᱟ ᱯᱟᱛᱟ ᱨᱮ ᱥᱮᱞᱮᱫᱚᱜ ᱟᱹᱰᱤ ᱱᱤᱦᱟᱹᱛ ᱡᱚᱨᱩᱨᱤ ᱜᱮᱭᱟ᱾ ᱟᱨ ᱱᱚᱜᱼᱚᱭ ᱫᱟᱠᱟ ᱠᱚᱞᱤᱧ ᱯᱚᱴᱚᱢ ᱟᱹᱜᱩ ᱟᱠᱟᱫᱼᱟ, ᱫᱟᱠᱟ ᱯᱚᱴᱚᱢ ᱠᱟᱛᱮ ᱞᱤᱧ ᱥᱮᱸᱫᱽᱨᱟ ᱞᱤᱧ ᱦᱮᱡ ᱟᱠᱟᱱᱟ᱾ ᱨᱟᱹᱥᱠᱟᱹ ᱜᱮ ᱱᱟᱦᱟᱜ, ᱡᱟᱦᱟᱱᱟᱜ ᱜᱮ ᱥᱮᱸᱫᱽᱨᱟ ᱨᱮᱱᱟᱜ ᱨᱩᱯ ᱨᱮᱠᱷᱟ ᱫᱚ ᱢᱟᱲᱟᱝ ᱠᱷᱚᱱ ᱫᱚ ᱱᱮᱛᱟᱨ ᱫᱚ ᱟᱹᱰᱤ ᱵᱚᱫᱚᱞ ᱟᱠᱟᱱᱟ, ᱦᱮᱸ ᱥᱮ᱾ ᱟᱫᱚ ᱪᱚᱞᱚ, ᱩᱱᱤ ᱵᱟᱹᱵᱩ ᱥᱟᱞᱟᱜ ᱞᱤᱧ ᱧᱟᱯᱟᱢ ᱮᱱᱟ᱾ ᱟᱨᱦᱚᱸ ᱟᱫᱷᱮᱠ ᱠᱚᱫᱚ ᱦᱟᱱᱛᱮ ᱠᱚ ᱪᱮᱛᱟᱱ ᱠᱚ ᱨᱟᱠᱟᱵ ᱠᱟᱱᱟ, ᱟᱹᱞᱤᱧ ᱦᱚᱸᱞᱤᱧ ᱨᱟᱠᱟᱵ ᱞᱮᱱᱟ ᱥᱮᱸᱫᱽᱨᱟ ᱥᱮᱸᱫᱽᱨᱟ ᱛᱮ᱾ ᱟᱨ ᱱᱤᱛᱚᱜ ᱫᱚᱞᱤᱧ ᱟᱬᱜᱚᱭᱮᱱ ᱛᱮ ᱱᱚᱛᱮ ᱱᱚᱣᱟ ᱞᱤᱧ ᱫᱩᱲᱩᱵ ᱟᱠᱟᱱᱟ, ᱫᱟᱨᱮ ᱵᱩᱴᱟᱹ ᱨᱮᱞᱤᱧ ᱫᱩᱲᱩᱵ ᱟᱠᱟᱱᱟ, ᱡᱤᱨᱟᱹᱣ ᱟᱠᱟᱱᱟᱞᱤᱧ᱾ ᱟᱫᱷᱮᱠ ᱠᱚᱫᱚ ᱦᱟᱱᱟ ᱦᱟᱱᱛᱮ ᱦᱟᱞᱩᱫᱵᱚᱱᱤ ᱥᱮᱫ ᱦᱟᱱᱛᱮ ᱠᱚ ᱪᱟᱞᱟᱣ ᱮᱱᱟ, ᱦᱟᱱᱟ ᱨᱟᱜᱟ ᱥᱮᱫ ᱛᱮ ᱦᱟᱱᱠᱟ ᱛᱮ ᱦᱟᱱᱮ ᱫᱚᱢᱮᱞ ᱨᱮᱠᱚ ᱫᱩᱲᱩᱵ ᱮᱱᱛᱮ ᱚᱱᱠᱟ ᱚᱱᱠᱟ ᱛᱮ ᱦᱟᱱᱛᱮ ᱠᱚ ᱟᱬᱜᱚᱱ ᱠᱟᱱᱟ ᱱᱟᱦᱟᱜ᱾ ᱮᱱᱟᱝ ᱥᱮᱛᱟᱜ ᱨᱮᱠᱚ ᱨᱟᱠᱟᱵ ᱞᱮᱱᱟ, ᱱᱤᱛᱚᱜ ᱫᱚ ᱱᱟᱦᱟᱜ ᱱᱚᱜᱼᱚᱭ ᱛᱤᱠᱤᱱ ᱟᱹᱪᱩᱨᱚᱜ ᱠᱟᱱᱟ᱾ ᱟᱨ ᱱᱚᱣᱟ ᱫᱚ ᱡᱟᱥᱴ ᱢᱤᱫᱴᱤᱡ ᱢᱮᱥᱮᱡᱽ ᱮᱢ ᱜᱮ ᱱᱟᱦᱟᱜ, ᱡᱮ ᱟᱵᱚ ᱡᱟᱦᱟᱸ ᱨᱮᱜᱮ ᱵᱚ ᱛᱟᱦᱮᱱ, ᱵᱟᱡᱟᱨ, ᱫᱮᱥ ᱫᱩᱱᱤᱭᱟᱹ ᱡᱟᱦᱟᱸ ᱨᱮᱜᱮ ᱵᱚ ᱛᱟᱦᱮᱱ, ᱡᱮ ᱟᱵᱚᱣᱟᱜ ᱡᱟᱦᱟᱸ ᱛᱤᱱᱟᱹᱜ ᱟᱭᱰᱮᱱᱴᱤᱴᱤ ᱢᱮᱱᱟᱜ ᱛᱟᱵᱚᱱᱟ ᱥᱮᱫᱟᱭ ᱠᱷᱚᱱ, ᱚᱱᱟ ᱠᱚᱫᱚ ᱵᱟᱧᱪᱟᱣ ᱫᱚᱦᱚ ᱫᱚᱨᱠᱟᱨᱚᱜ ᱠᱟᱱ ᱜᱮᱭᱟ᱾ ᱡᱮᱢᱚᱱ ᱟᱵᱚᱣᱟᱜ ᱯᱚᱨᱚᱵᱽ ᱯᱩᱱᱟᱹᱭ ᱠᱚ ᱛᱟᱵᱚᱱ, ᱥᱮᱸᱫᱽᱨᱟ ᱠᱚ, ᱚᱱᱟ ᱯᱟᱛᱟ ᱠᱚ, ᱦᱮᱸ, ᱦᱟᱞᱟᱝᱠᱤ ᱱᱤᱛᱚᱜ ᱡᱟᱦᱟᱸ ᱞᱮᱠᱟᱨᱮ ᱚᱱᱟ ᱨᱮᱱᱟᱜ ᱨᱩᱯ ᱵᱚᱫᱚᱞ ᱟᱠᱟᱱ ᱨᱮᱦᱚᱸ, ᱮᱱᱨᱮᱦᱚᱸ ᱚᱱᱟ ᱠᱚ ᱡᱩᱫᱤ ᱟᱵᱚ ᱵᱟᱵᱚ ᱵᱟᱧᱪᱟᱣ ᱫᱚᱦᱚᱭᱟ, ᱮᱸᱰᱮᱠᱷᱟᱱ ᱦᱤᱡᱩᱜ ᱠᱟᱱ ᱫᱤᱱ ᱟᱵᱚᱨᱮᱱ ᱜᱟᱬᱟ ᱠᱚ ᱟᱨ ᱟᱵᱚᱨᱮᱱ ᱡᱟᱦᱟᱸᱭ ᱱᱮᱠᱥᱴ ᱡᱮᱱᱟᱨᱮᱥᱚᱱ ᱛᱟᱵᱚᱱ ᱢᱮᱱᱟᱜ ᱠᱚᱣᱟ, ᱩᱱᱠᱩ ᱱᱚᱣᱟ ᱡᱤᱱᱤᱥ ᱠᱚ ᱪᱤᱠᱟ ᱵᱚᱱ ᱞᱟᱹᱭ ᱪᱮᱫ ᱟᱠᱚᱣᱟ ᱡᱮ ᱟᱵᱚ ᱫᱚ ᱚᱠᱚᱭ ᱠᱟᱱᱟ ᱵᱚᱱ, ᱟᱵᱚᱣᱟᱜ ᱵᱟᱥᱛᱚᱵᱤᱠᱛᱟ ᱪᱮᱫ ᱠᱟᱱ ᱛᱟᱵᱚᱱᱟ, ᱟᱵᱚᱣᱟᱜ ᱩᱯᱨᱩᱢ ᱪᱮᱫ ᱠᱟᱱ ᱛᱟᱵᱚᱱᱟ᱾ ᱮᱱᱠᱷᱟᱱ ᱱᱚᱣᱟ ᱩᱯᱨᱩᱢ ᱠᱚ ᱞᱟᱹᱜᱤᱫ ᱛᱮᱫᱚ ᱡᱮᱛᱮ ᱡᱟᱭᱜᱟ, ᱟᱹᱛᱩ ᱫᱤᱥᱚᱢ ᱥᱟᱶ ᱥᱟᱶᱛᱮ ᱵᱟᱡᱟᱨ ᱫᱤᱥᱚᱢ ᱨᱮ ᱡᱟᱦᱟᱸᱭ ᱵᱚᱭᱦᱟ ᱠᱚ ᱢᱮᱱᱟᱜ ᱠᱚᱣᱟ, ᱩᱱᱠᱩ ᱠᱚᱦᱚᱸ ᱱᱚᱣᱟ ᱡᱤᱱᱤᱥ ᱠᱚᱨᱮ ᱥᱮᱞᱮᱫᱚᱜ ᱫᱚᱨᱠᱟᱨ᱾ ᱵᱟᱝᱠᱷᱟᱱ ᱫᱚ ᱟᱵᱚᱣᱟᱜ ᱡᱤᱱᱤᱥ ᱵᱟᱧᱪᱟᱣ ᱞᱟᱹᱜᱤᱫ ᱥᱮ ᱥᱟᱧᱪᱟᱣ ᱫᱚᱦᱚ ᱞᱟᱹᱜᱤᱫ ᱫᱚ ᱮᱴᱟᱜ ᱦᱚᱲ ᱫᱚ ᱵᱟᱠᱚ ᱦᱤᱡᱩᱜᱼᱟ᱾ ᱦᱩᱭᱱᱟ᱾ ᱟᱨ ᱢᱤᱫᱴᱤᱡ ᱟᱹᱰᱤ ᱢᱟᱨᱟᱝ ᱱᱚᱣᱟ ᱛᱮᱦᱮᱧ ᱚᱱᱠᱟ ᱫᱚ ᱱᱚᱣᱟ ᱴᱚᱯᱤᱠ ᱫᱚ ᱦᱩᱱᱟᱹᱝ ᱟᱨ ᱥᱯᱮᱥᱟᱞ ᱴᱚᱯᱤᱠ ᱟᱹᱞᱤᱧ ᱢᱮᱱ ᱫᱚᱨᱠᱟᱨ, ᱱᱚᱣᱟ ᱵᱟᱨᱮᱛᱮ ᱡᱩᱫᱤ ᱨᱚᱲ ᱥᱟᱱᱟ ᱞᱤᱧ ᱠᱷᱟᱱ ᱫᱚ᱾ ᱟᱫᱚ ᱛᱮᱦᱮᱧ ᱞᱤᱧ ᱛᱚᱸᱜᱮ ᱛᱚᱨᱟ ᱠᱟᱜ ᱠᱟᱱᱟ ᱱᱚᱣᱟ, ᱡᱮ ᱱᱤᱛᱚᱜ ᱡᱮ ᱟᱵᱚᱣᱟᱜ ᱩᱯᱨᱩᱢ, ᱱᱚᱜᱼᱚ ᱱᱟ ᱡᱤᱱᱤᱥ, ᱵᱩᱨᱩ ᱠᱚ, ᱵᱩᱨᱩ ᱯᱟᱛᱟ ᱠᱚ ᱛᱟᱵᱚᱱ ᱥᱮ ᱥᱮᱸᱫᱽᱨᱟ ᱠᱚ, ᱱᱚᱣᱟ ᱠᱚᱫᱚ ᱩᱯᱨᱩᱢ ᱠᱟᱱ ᱜᱮᱭᱟ᱾ ᱟᱨ ᱚᱱᱟ ᱥᱟᱶ ᱥᱟᱶᱛᱮ ᱱᱤᱛᱚᱜ ᱠᱟᱱ ᱰᱮᱴ ᱨᱮ ᱟᱵᱚᱣᱟᱜ ᱪᱮᱫ ᱵᱷᱟᱥᱟ ᱛᱮᱵᱚᱱ ᱨᱚᱲ ᱠᱟᱱᱟ? ᱟᱵᱚ ᱥᱟᱱᱛᱟᱲᱤ ᱛᱮᱵᱚᱱ ᱨᱚᱲ ᱠᱟᱱᱟ᱾ ᱮᱸᱰᱮᱠᱷᱟᱱ ᱟᱵᱚᱣᱟᱜ ᱡᱩᱫᱤ ᱵᱚᱱ ᱨᱚᱲᱮᱫᱼᱟ, ᱮᱸᱰᱮᱠᱷᱟᱱ ᱚᱱᱟ ᱚᱞ ᱞᱟᱹᱜᱤᱫ ᱛᱮ ᱯᱟᱹᱨᱥᱤ ᱦᱚᱸ ᱫᱚᱨᱠᱟᱨ ᱠᱟᱱᱟ᱾ ᱟᱨ ᱚᱱᱟ ᱯᱟᱹᱨᱥᱤ ᱫᱚ ᱱᱤᱛᱚᱜ ᱠᱟᱱ ᱥᱚᱢᱚᱭ ᱨᱮ ᱯᱟᱞᱮ ᱡᱮᱛᱮ ᱦᱚᱲ ᱠᱚᱯᱮ ᱧᱮᱞ ᱟᱠᱟᱫ ᱜᱮᱭᱟ, ᱢᱤᱫᱴᱤᱡ ᱠᱚᱱᱴᱨᱳᱵᱷᱟᱨᱥᱤ ᱪᱟᱞᱟᱜ ᱠᱟᱱ ᱛᱟᱵᱚᱱᱟ ᱡᱮ ᱠᱤᱪᱷᱩ ᱜᱟᱱ ᱢᱤᱫᱴᱤᱡ ᱴᱚᱴᱷᱟ ᱨᱮᱱ ᱦᱚᱲ ᱠᱚ ᱚᱱᱟ ᱚᱞ ᱪᱤᱠᱤ ᱠᱚ ᱵᱤᱨᱳᱫᱷ ᱮᱫᱟ᱾ ᱟᱫᱚ ᱱᱤᱛᱚᱜ ᱫᱷᱟᱹᱵᱤᱡ ᱛᱮ ᱱᱚᱣᱟ ᱵᱟᱭ ᱯᱷᱩᱴᱟᱹᱜ ᱠᱟᱱᱟ ᱠᱟᱛᱷᱟ ᱡᱮ ᱢᱮᱱᱛᱮ ᱩᱱᱠᱩ ᱪᱮᱫ ᱞᱟᱹᱜᱤᱫ, ᱵᱟᱥᱛᱚᱵ ᱨᱮ ᱪᱮᱫ ᱞᱟᱹᱜᱤᱫ ᱠᱚ ᱵᱤᱨᱳᱫᱷᱮᱜᱼᱟ᱾ ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ, ᱟᱥᱟᱢ, ᱡᱮᱛᱮ ᱡᱟᱭᱜᱟ ᱨᱮᱱ ᱦᱚᱲ ᱚᱞ ᱪᱤᱠᱤ ᱠᱚ ᱥᱟᱯᱳᱨᱴᱮᱜᱼᱟ, ᱚᱱᱟ ᱛᱮᱠᱚ ᱚᱞᱚᱜ ᱠᱟᱱᱟ ᱠᱚ, ᱥᱠᱩᱞ ᱠᱚᱞᱮᱡᱽ ᱨᱮᱠᱚ ᱯᱟᱲᱦᱟᱜ ᱠᱟᱱᱟ, ᱥᱮᱪᱮᱫᱚᱜ ᱠᱟᱱᱟ ᱠᱚ, ᱦᱮᱸ, ᱟᱹᱠᱤᱞ ᱜᱮᱭᱟᱱ ᱠᱚ ᱟᱨᱡᱟᱣᱮᱜᱼᱟ᱾ ᱟᱯᱮ ᱢᱤᱫ ᱴᱚᱴᱷᱟ ᱨᱮᱱ ᱦᱚᱲ ᱜᱮ ᱱᱟᱦᱟᱜ, ᱚᱠᱟ ᱴᱚᱴᱷᱟ ᱨᱮᱱ ᱦᱚᱲ ᱚᱱᱟ ᱫᱚ ᱱᱟᱦᱟᱜ ᱴᱷᱤᱠᱟᱹᱭᱮᱫ ᱜᱮᱭᱟ ᱯᱮ ᱯᱟᱞᱮ, ᱩᱱᱠᱩ ᱴᱚᱴᱷᱟ ᱨᱮᱱ ᱦᱚᱲ ᱥᱩᱢᱩᱝ ᱜᱮ ᱱᱚᱣᱟ ᱡᱤᱱᱤᱥ ᱪᱮᱫᱟᱜ ᱠᱚ ᱵᱤᱨᱳᱫᱷᱮᱜᱼᱟ? ᱟᱫᱚ ᱪᱮᱫ ᱩᱱᱠᱩ ᱫᱚ ᱥᱟᱱᱛᱟᱲ ᱥᱮ ᱦᱚᱲ ᱦᱚᱯᱚᱱ ᱫᱚ ᱵᱟᱝ ᱠᱟᱱᱟ ᱠᱚ? ᱟᱨ ᱡᱩᱫᱤ ᱩᱱᱠᱩ ᱦᱚᱲ ᱦᱚᱯᱚᱱ ᱵᱟᱝ ᱠᱟᱱᱟ ᱠᱚ, ᱮᱱᱠᱷᱟᱱ ᱪᱤᱞᱤ ᱠᱟᱱᱟ ᱠᱚ? ᱟᱨ ᱡᱩᱫᱤ ᱠᱚ ᱱᱤᱛᱚᱜ ᱠᱚ ᱢᱮᱱᱮᱫᱼᱟ, "ᱵᱟᱝ, ᱚᱞ ᱪᱤᱠᱤ ᱛᱮᱫᱚ ᱚᱱᱟ ᱨᱚᱲ ᱵᱟᱭ ᱯᱩᱥᱴᱟᱹᱜᱼᱟ", ᱦᱮᱸ ᱵᱷᱟᱹᱭ, ᱡᱮᱛᱮ ᱡᱟᱭᱜᱟ ᱨᱮᱱ ᱦᱚᱲ ᱜᱮ ᱱᱚᱣᱟ ᱚᱞ ᱪᱤᱠᱤ ᱛᱮ ᱚᱞ ᱟᱨ ᱨᱚᱲ ᱠᱚ ᱯᱩᱥᱴᱟᱹᱣᱮᱫᱼᱟ, ᱮᱱᱠᱷᱟᱱ ᱟᱯᱮ ᱢᱤᱫ ᱴᱚᱴᱷᱟ ᱨᱮᱱ ᱦᱚᱲ ᱥᱩᱢᱩᱝ, ᱚᱱᱟ ᱦᱚᱸ ᱠᱤᱪᱷᱩ ᱜᱟᱱ ᱦᱚᱲ, ᱞᱮᱠᱷᱟ ᱥᱤᱫ ᱦᱚᱲ ᱡᱟᱦᱟᱸᱭ ᱠᱚ ᱢᱮᱛᱟ ᱠᱚᱣᱟ, ᱞᱮᱠᱷᱟ ᱥᱤᱫ ᱦᱚᱲ, ᱩᱱᱠᱩ ᱜᱮᱠᱚ ᱢᱮᱱᱮᱫᱼᱟ ᱡᱮ ᱢᱮᱱᱛᱮ ᱱᱚᱣᱟ ᱡᱤᱱᱤᱥ ᱫᱚ ᱟᱞᱮᱭᱟᱜ ᱨᱚᱲ ᱫᱚ ᱚᱞ ᱪᱤᱠᱤ ᱛᱮ ᱵᱟᱭ ᱚᱞ ᱯᱩᱥᱴᱟᱹᱜᱼᱟ᱾ ᱪᱤᱠᱟᱹ ᱵᱟᱭ ᱯᱩᱥᱴᱟᱹᱜᱼᱟ? ᱡᱮᱛᱮ ᱡᱟᱭᱜᱟ ᱨᱮᱱ ᱦᱚᱲ ᱠᱚ ᱚᱱᱟ ᱛᱮᱠᱚ ᱚᱞᱮᱫᱼᱟ ᱠᱚ᱾ ᱦᱮᱸ, ᱱᱤᱛᱚᱜ ᱫᱷᱟᱹᱵᱤᱡ ᱛᱮ ᱚᱱᱟ UPSC ᱞᱮᱵᱮᱞ ᱨᱮᱱᱟᱜ ᱮᱠᱡᱟᱢ ᱠᱚ ᱦᱩᱭᱩᱜ ᱠᱟᱱᱟ, ᱢᱟᱱᱮ ᱟᱵᱚ ᱚᱞ ᱪᱤᱠᱤ ᱨᱮᱱᱟᱜ ᱚᱱᱟ ᱤᱭᱩᱱᱤᱠᱳᱰ ᱵᱮᱱᱟᱣ ᱮᱱᱟ, ᱥᱟᱱᱛᱷᱟᱞᱤ ᱵᱷᱟᱥᱟ ᱟᱴᱷᱣᱤ ᱚᱱᱩᱥᱩᱪᱤ ᱨᱮ ᱥᱟᱢᱤᱞ ᱟᱠᱟᱱᱟ᱾ ᱦᱮᱸ, ᱫᱤᱥᱚᱢ ᱫᱩᱱᱤᱭᱟᱹ ᱨᱮ ᱛᱤᱱᱟᱹᱜ 6000 ᱛᱤᱱᱟᱹᱜ ᱴᱤ ᱵᱷᱟᱥᱟ ᱢᱮᱱᱟᱜᱼᱟ, ᱮᱱᱠᱷᱟᱱ ᱡᱮᱛᱮ ᱦᱚᱲᱟᱜ ᱥᱠᱨᱤᱯᱴ ᱫᱚ ᱵᱟᱹᱪᱩᱜᱼᱟ᱾ ᱮᱱᱠᱷᱟᱱ 200 ᱥᱟᱢᱛᱷᱤᱝ, ᱱᱤᱛᱚᱜ ᱴᱷᱟᱹᱣᱠᱟᱹ ᱵᱟᱹᱧ ᱞᱟᱹᱭ ᱫᱟᱲᱮᱭᱟᱜ ᱠᱟᱱᱟ, 261 ᱥᱮ ᱛᱤᱱᱟᱹᱜ ᱥᱟᱢᱛᱷᱤᱝ ᱫᱤᱥᱚᱢ ᱫᱩᱱᱤᱭᱟᱹ ᱨᱮ ᱤᱭᱟᱹ ᱢᱮᱱᱟᱜᱼᱟ, ᱥᱠᱨᱤᱯᱴ ᱢᱮᱱᱟᱜᱼᱟ᱾ ᱚᱱᱟ ᱨᱮ ᱥᱟᱱᱛᱟᱲᱤ ᱚᱞ ᱪᱤᱠᱤ ᱦᱚᱸ ᱢᱤᱫᱴᱤᱡ ᱠᱟᱱᱟ᱾ ᱟᱢ ᱛᱮᱦᱮᱧ ᱡᱩᱫᱤᱢ ᱢᱮᱱᱟ, "ᱵᱟᱝᱟ, ᱫᱮᱵᱽᱱᱟᱜᱚᱨᱤ ᱛᱤᱧ ᱚᱞᱚᱜᱼᱟ, ᱥᱟᱱᱛᱟᱲᱤ ᱚᱞ, ᱨᱳᱢᱟᱱ ᱛᱤᱧ ᱚᱞᱚᱜᱼᱟ", ᱮ ᱵᱷᱟᱹᱭ, ᱫᱮᱵᱽᱱᱟᱜᱚᱨᱤ ᱦᱤᱱᱫᱤ ᱚᱞ ᱫᱚ ᱫᱮᱵᱽᱱᱟᱜᱚᱨᱤ ᱛᱮᱠᱚ ᱚᱞᱮᱜᱼᱟ᱾ ᱟᱨ ᱟᱢ ᱦᱚᱸ ᱟᱢᱟᱜ ᱥᱟᱱᱛᱟᱲᱤ ᱦᱚᱸ ᱡᱩᱫᱤ ᱫᱮᱵᱽᱱᱟᱜᱚᱨᱤ ᱛᱮᱢ ᱚᱞᱟ, ᱟᱢᱟᱜ ᱯᱟᱹᱨᱥᱤ, ᱟᱢᱟᱜ ᱞᱤᱯᱤ ᱢᱮᱱᱟᱜ ᱛᱩᱞᱩᱡ, ᱢᱚᱛᱞᱚᱵ ᱪᱮᱫ ᱠᱟᱱᱟ? ᱠᱷᱮᱨ, ᱟᱫᱚ ᱵᱩᱡᱷᱟᱹᱜ ᱟᱠᱚ ᱱᱟᱦᱟᱜ, ᱩᱱᱠᱩ ᱦᱚᱸᱠᱚ ᱵᱩᱡᱷᱟᱹᱜᱼᱟ, ᱥᱚᱢᱚᱭ ᱥᱮᱴᱮᱨᱚᱜᱼᱟ᱾ ᱟᱨ ᱱᱩᱠᱩ ᱵᱟᱠᱚ ᱵᱩᱡᱷᱟᱹᱣ ᱫᱟᱲᱮᱭᱟᱜ ᱠᱟᱱᱛᱮ, ᱟᱫᱚ ᱴᱷᱤᱠ ᱜᱮᱭᱟ, ᱚᱠᱛᱚ ᱵᱚᱱ ᱧᱮᱞᱟ᱾ ᱟᱫᱚ ᱱᱚᱣᱟ ᱵᱷᱤᱰᱤᱭᱳ ᱢᱟᱫᱽᱫᱷᱚᱢ ᱛᱮ ᱟᱹᱞᱤᱧᱟᱜ ᱢᱮᱥᱮᱡᱽ ᱮᱢ ᱥᱟᱱᱟ ᱞᱤᱧᱟ, ᱩᱱᱠᱩ ᱞᱤᱧ ᱱᱮᱦᱚᱨ ᱠᱚᱣᱟ, ᱟᱯᱮ ᱫᱚ ᱵᱷᱟᱹᱭ ᱪᱮᱫᱟᱜ ᱟᱯᱮ ᱚᱱᱟ ᱜᱚᱴ ᱠᱷᱚᱱ ᱫᱚ ᱪᱷᱤᱱᱜᱟᱹᱜ ᱥᱟᱱᱟᱭᱮᱫ ᱯᱮᱭᱟ? ᱟᱯᱮ ᱦᱚᱸᱛᱚ ᱦᱚᱲ ᱦᱚᱯᱚᱱ ᱠᱟᱱ ᱜᱮᱭᱟ ᱯᱮ, ᱥᱟᱱᱛᱟᱲ ᱠᱟᱱ ᱜᱮᱭᱟ ᱯᱮ᱾ ᱟᱵᱚ ᱦᱚᱸ ᱫᱮᱞᱟ ᱢᱤᱫ ᱫᱷᱟᱣ ᱛᱮᱵᱚᱱ ᱦᱤᱡᱩᱜ ᱢᱟ, ᱡᱩᱢᱤᱫ ᱠᱟᱛᱮᱫ ᱚᱱᱟ ᱯᱟᱹᱨᱥᱤ, ᱟᱵᱚᱣᱟᱜ ᱨᱚᱲ ᱟᱲᱟᱝ, ᱥᱚᱝᱥᱠᱨᱤᱛᱤ, ᱠᱟᱞᱪᱟᱨ ᱡᱮᱛᱮᱭᱟᱜ ᱵᱚᱱ ᱦᱟᱨᱟ ᱵᱩᱨᱩᱭᱟ᱾ ᱛᱚᱵᱮ ᱮᱱᱟᱝ ᱡᱟᱦᱟᱸᱭ ᱠᱚᱨᱮ ᱫᱤᱠᱩ ᱡᱟᱹᱛᱤ ᱠᱚ ᱢᱮᱱᱟᱜ ᱠᱚᱣᱟ, ᱩᱱᱠᱩ ᱟᱵᱚ ᱵᱟᱠᱚ ᱞᱮᱵᱮᱞ ᱫᱟᱲᱮᱭᱟᱵᱚᱱᱟ᱾ ᱦᱮᱸ, ᱱᱚᱣᱟ ᱡᱤᱱᱤᱥ ᱠᱚ ᱛᱟᱵᱚᱱ ᱵᱩᱡᱷᱟᱹᱣ ᱯᱮ᱾ ᱦᱩᱭᱱᱟ, ᱢᱟ ᱛᱚᱵᱮ ᱡᱚᱦᱟᱨ ᱜᱮ᱾